ᱱᱤᱛᱚᱜ ᱫᱚ ᱨᱩᱣᱟᱹᱲ ᱠᱟᱱᱟᱞᱮ ᱱᱟᱦᱟᱜ ᱟᱨ ᱢᱤᱫ ᱰᱚᱸᱰᱮᱠ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱵᱟᱲᱟᱭ ᱜᱤᱭᱟᱹᱧ ᱟᱹᱰᱤ ᱫᱤᱱ ᱠᱷᱚᱱ ᱵᱷᱤᱰᱤᱭᱳ ᱵᱟᱹᱧ ᱟᱯᱞᱳᱰ ᱟᱠᱟᱫᱼᱟ, ᱵᱟᱴ ᱚᱱᱟ ᱨᱮᱭᱟᱜ ᱨᱤᱡᱮᱱ ᱫᱚ ᱱᱟᱦᱟᱜ ᱠᱤᱪᱷᱩ ᱫᱤᱱ ᱵᱷᱤᱛᱤᱨ ᱨᱮ ᱱᱟᱦᱟᱜ ᱤᱧ ᱞᱟᱹᱭ ᱟᱯᱮᱭᱟ, ᱪᱮᱫᱟᱜ ᱩᱱᱟᱹᱜ ᱫᱤᱱ ᱠᱷᱚᱱ ᱵᱷᱤᱰᱤᱭᱳ ᱩᱱᱟᱹᱜ ᱜᱮᱯ ᱤᱧ ᱦᱟᱛᱟᱣᱮᱫᱼᱟ, ᱪᱮᱫᱟᱜ ᱵᱷᱤᱰᱤᱭᱳ ᱵᱟᱹᱧ ᱟᱯᱞᱳᱰᱮᱫᱼᱟ᱾ ᱟᱨ ᱥᱳ ᱡᱚᱛᱚ ᱠᱤᱪᱷᱩ ᱱᱟᱦᱟᱜ᱾ ᱡᱚᱛᱚ ᱠᱤᱪᱷᱩ ᱱᱟᱦᱟᱜ᱾ ᱟᱨ ᱢᱚᱛᱞᱚᱵ 13 ᱢᱟᱨᱪ ᱨᱮ ᱦᱟᱸᱜ ᱤᱧᱟᱹᱜ ᱵᱟᱨᱛᱷᱰᱮ ᱢᱮᱱᱟᱜᱼᱟ, ᱤᱱᱟᱹ ᱦᱤᱞᱳᱜ ᱱᱟᱦᱟᱜ ᱤᱧ ᱞᱟᱹᱭ ᱟᱯᱮᱭᱟ᱾ ᱟᱨ ᱛᱮᱦᱮᱧ ᱚᱠᱟ ᱛᱮᱞᱮ ᱥᱮᱱᱚᱜ ᱠᱟᱱᱟ? ᱠᱳᱞᱠᱟᱛᱟ ᱨᱮᱜᱮ ᱢᱤᱱᱟᱹᱧᱟ ᱟᱹᱰᱤ ᱫᱤᱱ ᱠᱷᱚᱱ᱾ ᱟᱨ ᱱᱩᱭ ᱫᱚ ᱥᱟᱱᱛᱚᱱᱩ ᱥᱤᱝ᱾ ᱥᱟᱱᱛᱚᱱᱩ ᱥᱤᱝ, ᱮᱠᱮ ᱟᱹᱫᱤᱵᱟᱹᱥᱤ ᱯᱨᱚᱰᱟᱠᱥᱚᱱ ᱨᱤᱱᱤᱡ ᱯᱨᱚᱰᱭᱩᱥᱟᱨ᱾ ᱡᱚᱦᱟᱨ ᱜᱮ ᱥᱟᱱᱟᱢ ᱠᱚ᱾ ᱦᱳᱭ, ᱱᱤᱭᱟᱹ ᱦᱤᱞᱤ ᱫᱚ ᱱᱟᱣᱟ ᱜᱮ ᱦᱚᱞᱟ ᱢᱟᱦᱫᱮᱨ ᱠᱮᱢᱮᱨᱟᱭ ᱠᱤᱨᱤᱧ ᱟᱠᱟᱫ, DOP ᱠᱟᱹᱢᱤ ᱠᱟᱱᱟᱭ, ᱯᱷᱳᱴᱳᱜᱨᱟᱯᱷᱤ ᱟᱨ ᱚᱱᱟ ᱠᱚ᱾ ᱛᱮᱦᱮᱧ ᱱᱟᱦᱟᱜ ᱯᱷᱳᱴᱳ ᱥᱩᱴ ᱜᱮ ᱱᱟᱦᱟᱜ ᱞᱮ ᱥᱮᱱᱚᱜ ᱠᱟᱱᱟ, ᱤᱧ, ᱥᱟᱱᱛᱚᱱᱩ, ᱟᱨ ᱛᱟᱭᱚᱢ ᱥᱮᱫ ᱨᱮ ᱢᱚᱱᱤ ᱦᱤᱡᱩᱜ ᱠᱟᱱᱟᱭ, ᱟᱨ ᱚᱱᱟ ᱛᱟᱭᱚᱢ ᱨᱮ ᱟᱡᱤᱡ ᱡᱚᱴᱟᱣ, ᱥᱠᱩᱞ ᱯᱷᱨᱮᱱᱰ ᱪᱮ ᱴᱚᱞᱟ ᱯᱷᱨᱮᱱᱰ, ᱵᱷᱤᱞᱮᱡᱽ ᱯᱷᱨᱮᱱᱰ᱾ ᱦᱮᱸ? Oh my God, হচ্ছিল কত সুন্দর। ᱦᱮᱸ, ᱦᱮᱸ, ᱦᱚᱪᱪᱷᱮ ᱛᱚ, ᱪᱚᱞ, ᱪᱚᱞ᱾ ᱪᱚᱞ᱾ ᱛᱚ ᱯᱷᱳᱴᱳ ᱥᱩᱴ ᱱᱟᱦᱟᱜ ᱞᱮ ᱥᱮᱱᱚᱜ ᱠᱟᱱᱟ, ᱧᱮᱞ ᱯᱮ ᱢᱟᱲᱟᱝ ᱥᱮᱫ ᱟᱨ ᱠᱤᱪᱷᱩ ᱠᱟᱛᱷᱟ ᱱᱟᱦᱟᱜ ᱤᱧ ᱞᱟᱹᱭ ᱟᱯᱮᱭᱟ᱾ ᱥᱳ ᱮᱠᱪᱩᱭᱮᱞ ᱢᱮᱴᱨᱳ ᱛᱮᱞᱮ ᱦᱤᱡᱩᱜ ᱠᱟᱱ ᱛᱟᱦᱮᱱ, ᱚᱱᱟ ᱠᱷᱟᱹᱛᱤᱨ ᱪᱮᱫ ᱦᱚᱸ ᱵᱟᱹᱧ ᱵᱞᱚᱜᱤᱝ ᱫᱟᱲᱮᱭᱟᱜ ᱠᱟᱱ ᱛᱟᱦᱮᱸᱫ᱾ ᱟᱪᱪᱷᱟ᱾ ᱢᱮᱴᱨᱳ ᱵᱷᱤᱛᱤᱨ ᱨᱮ ᱯᱟᱨᱢᱤᱥᱚᱱ ᱵᱟᱹᱱᱩᱜᱼᱟ, ᱱᱩᱭ ᱵᱚᱛᱚᱨᱚᱜ ᱠᱟᱱ ᱛᱟᱦᱮᱸᱫ᱾ ᱤᱧ ᱮᱠᱞᱟ ᱛᱟᱦᱮᱸ ᱠᱚᱜ ᱠᱷᱟᱱ ᱤᱧ ᱠᱚᱨᱟᱣ ᱠᱮᱫ ᱥᱮ᱾ ᱵᱟᱴ ᱱᱤᱛᱚᱜ ᱢᱮᱴᱨᱳ ᱠᱷᱚᱱ ᱞᱮ ᱚᱰᱚᱠ ᱮᱱᱟ, ᱢᱚᱭᱫᱟᱱ ᱴᱷᱮᱱ ᱦᱟᱸᱜ ᱞᱮ ᱦᱮᱡ ᱟᱠᱟᱱᱟ᱾ ᱱᱚᱸᱰᱮ ᱫᱚ ᱪᱮᱫ ᱢᱮᱱᱟᱜᱼᱟ ᱞᱟᱹᱭ ᱟᱯᱮᱭᱟᱹᱧ? ᱵᱷᱤᱠᱴᱳᱨᱤᱭᱟ ᱢᱮᱢᱳᱨᱤᱭᱟᱞᱥ᱾ ᱟᱨ ᱵᱟᱦᱟᱨ ᱨᱮᱭᱟᱜ ᱱᱟᱡᱟᱨᱟ ᱟᱹᱰᱤ ᱠᱷᱩᱵ ᱜᱮᱭᱟ᱾ ᱤᱱᱰᱤᱭᱟ ᱨᱮᱭᱟᱜ ᱡᱚᱛᱚ ᱠᱷᱚᱱ ᱞᱟᱢᱵᱟ ᱡᱟᱦᱟᱸ ᱤᱭᱟᱹ ᱴᱟᱣᱟᱨ ᱦᱮᱱᱟᱜᱼᱟ, ᱚᱱᱟ ᱫᱚ ᱱᱚᱣᱟ ᱠᱟᱱᱟ ᱵᱤᱞᱰᱤᱝ᱾ ᱟᱨ ᱢᱤᱫ ᱫᱷᱟᱣ ᱞᱟᱹᱭ ᱞᱮᱜ ᱟᱹᱧ ᱯᱟᱞᱮᱫ᱾ ᱛᱚ ᱱᱤᱛᱚᱝ ᱦᱟᱸᱜ ᱞᱮ ᱥᱮᱱᱚᱜᱼᱟ ᱵᱷᱤᱠᱴᱳᱨᱤᱭᱟ ᱢᱮᱢᱳᱨᱤᱭᱟᱞᱥ ᱴᱷᱮᱱ, ᱛᱟᱨᱯᱚᱨᱮ ᱚᱸᱰᱮ ᱠᱷᱚᱱ ᱯᱷᱳᱴᱳ ᱥᱩᱴ ᱦᱩᱭᱩᱜ ᱛᱟᱞᱮᱭᱟ᱾ ᱚᱠᱟ ᱥᱮᱫ ᱛᱮ? ᱠᱚᱛᱷᱟᱭ ᱫᱤᱭᱮ ᱡᱟᱵᱮ? ᱦᱟᱱᱛᱮ, ᱦᱟᱱᱛᱮ, ᱦᱟᱱᱛᱮ᱾ ᱛᱚ ᱫᱮᱞᱟ ᱵᱚᱱ ᱧᱮᱞ ᱦᱟᱛᱟᱲ ᱯᱮ ᱵᱞᱚᱜ᱾ ᱴᱷᱚᱱᱰᱟ ᱧᱟᱢ ᱟᱠᱟᱫ ᱞᱤᱧᱟ, ᱡᱟᱦᱟᱸ ᱛᱤᱱ ᱡᱚᱠᱷᱟ ᱜᱮ ᱵᱟᱲᱟᱭ ᱜᱮᱭᱟ ᱯᱮ ᱞᱚᱜᱚᱱ ᱴᱷᱚᱱᱰᱟ ᱧᱟᱢᱮᱭᱟ᱾ ᱟᱨ ᱱᱤᱛᱚᱝ ᱫᱷᱟᱹᱵᱤᱡ ᱨᱳᱰ ᱱᱚᱰᱮ ᱵᱟᱹᱧ ᱦᱮᱡ ᱟᱠᱟᱱᱟ᱾ ᱱᱚᱣᱟ ᱫᱚ ᱯᱷᱟᱥᱴ ᱴᱟᱭᱤᱢ ᱠᱟᱱᱟ ᱛᱤᱧ ᱵᱷᱤᱠᱴᱳᱨᱤᱭᱟ ᱢᱮᱢᱳᱨᱤᱭᱟᱞ᱾ ᱧᱮᱞ ᱫᱚ ᱧᱮᱞ ᱟᱠᱟᱫᱟᱹᱧ ᱥᱟᱺᱜᱤᱧ ᱠᱷᱚᱱ, ᱵᱟᱴ ᱥᱩᱨ ᱠᱷᱚᱱ ᱫᱚ ᱛᱮᱦᱮᱧ ᱯᱷᱟᱥᱴ ᱴᱟᱭᱤᱢ ᱱᱟᱦᱟᱜ᱾ ᱟᱨ ᱠᱟᱹᱴᱤᱡ ᱪᱩᱞᱩᱝ ᱥᱮᱴᱮᱨ ᱦᱩᱭ ᱠᱟᱜᱼᱟ ᱞᱮ ᱱᱟᱦᱟᱜ, ᱛᱟᱲᱟᱢ ᱛᱟᱲᱟᱢ ᱛᱮᱞᱮ ᱥᱮᱱᱚᱜᱼᱟ᱾ ᱱᱚᱣᱟ ᱯᱟᱥᱴᱟ ᱨᱮ ᱤᱥᱠᱳ ᱦᱤ ᱢᱚᱭᱫᱟᱱ ᱵᱚᱞᱛᱮ ᱦᱮᱸ ᱱᱟ? ᱦᱟᱱᱟ ᱯᱟᱥᱴᱟ ᱨᱮ ᱢᱚᱭᱫᱟᱱ ᱢᱮᱱᱟᱜᱼᱟ, ᱱᱚᱛᱮ ᱨᱮ ᱵᱷᱤᱠᱴᱳᱨᱤᱭᱟ ᱢᱮᱢᱳᱨᱤᱭᱟᱞᱥ ᱢᱮᱱᱟᱜᱼᱟ, ᱵᱟᱭ ᱧᱮᱞ ᱧᱟᱢᱚᱜ ᱠᱟᱱᱟ᱾ ᱛᱚ ᱛᱟᱺᱜᱤ ᱟᱠᱟᱫ ᱯᱮ, ᱵᱷᱤᱛᱟᱹᱨ ᱨᱮ ᱱᱟᱦᱟᱜ ᱯᱷᱳᱴᱳ ᱥᱩᱴ ᱵᱟᱠᱷᱨᱟ ᱯᱟᱨᱢᱤᱥᱚᱱ ᱞᱮ ᱧᱟᱢᱮᱜᱼᱟ ᱪᱮ ᱵᱟᱝᱟ ᱵᱟᱞᱮ ᱵᱟᱲᱟᱭᱟ᱾ ᱥᱩᱴᱤᱝ ᱫᱚ ᱵᱟᱝ ᱯᱟᱨᱢᱤᱥᱚᱱ᱾ ᱟᱨ ᱯᱷᱳᱴᱳ ᱥᱩᱴ ᱯᱟᱨᱢᱤᱥᱚᱱ ᱢᱮᱱᱟᱜᱼᱟ᱾ ए, ये लो, पैसा मिलेगा। ᱦᱳᱭ᱾ ᱟᱨ ᱯᱷᱳᱴᱳ ᱥᱩᱴ ᱠᱚ ᱪᱮᱫ, ᱮᱠᱪᱩᱭᱮᱞᱤ ᱯᱞᱟᱱᱤᱝ ᱢᱟ 3ᱴᱟ, 2ᱴᱟ ᱨᱮ ᱦᱤᱡᱩᱜ ᱨᱮᱭᱟᱜ ᱛᱟᱦᱮᱸ ᱞᱮᱱᱟ, ᱢᱮᱱᱠᱷᱟᱱ ᱞᱮᱴ ᱢᱟ ᱞᱮᱴ ᱟᱠᱟᱱᱟ, ᱪᱮᱫ ᱮᱢ ᱪᱤᱠᱟᱹᱭᱟ᱾ ᱟᱨ ᱚᱸᱰᱮ ᱡᱤᱱᱥ ᱠᱚ ᱠᱟᱹᱴᱤᱡ ᱠᱚ ᱟᱹᱠᱷᱨᱤᱧ ᱧᱚᱜᱮᱜᱼᱟ, ᱠᱟᱹᱴᱤᱡ ᱢᱟᱱᱮ ᱦᱮᱰᱯᱷᱳᱱ ᱠᱚ ᱪᱮᱫ ᱠᱚ, ᱚᱱᱟ ᱠᱚ ᱡᱚᱢ ᱵᱟᱠᱷᱨᱟ ᱱᱚᱣᱟ ᱫᱷᱟᱨᱮ ᱨᱮ᱾ ᱵᱟᱥ, ᱱᱚᱣᱟ ᱨᱮ ᱫᱚ ᱯᱷᱟᱥᱴ ᱴᱟᱭᱤᱢ ᱦᱤᱡᱩᱜ ᱠᱟᱹᱱᱟᱹᱧ, ᱯᱷᱤᱨ ᱵᱷᱤ ᱩᱱᱟᱹᱜ ᱠᱷᱟᱥ ᱫᱚ ᱪᱮᱫ ᱦᱚᱸ ᱵᱟᱹᱱᱩᱜ ᱟᱹᱱᱤᱡ ᱱᱟᱦᱟᱜ, ᱵᱷᱤᱛᱟᱹᱨ ᱨᱮᱜᱮ ᱱᱟᱦᱟᱜ ᱠᱷᱟᱹᱞᱤ ᱪᱮᱫ ᱢᱮᱱᱟᱜ ᱧᱮᱞ ᱦᱩᱭᱩᱜᱼᱟ ᱱᱟᱦᱟᱜ᱾ ᱟᱨ ᱫᱟᱬᱟ ᱦᱚᱸ ᱟᱹᱰᱤ ᱫᱤᱱ ᱠᱷᱚᱱ, ᱫᱟᱬᱟ ᱫᱚ ᱟᱹᱰᱤ ᱯᱩᱦᱤᱧ ᱫᱟᱬᱟᱱ ᱠᱟᱱᱟ, ᱱᱚᱵᱷᱮᱢᱵᱚᱨ, ᱰᱤᱥᱮᱢᱵᱚᱨ, ᱡᱟᱱᱩᱣᱟᱨᱤ, ᱱᱚᱵᱷᱮᱢᱵᱚᱨ, ᱰᱤᱥᱮᱢᱵᱚᱨ, ᱡᱟᱱᱩᱣᱟᱨᱤ ᱥᱮᱠᱮᱱᱰ ᱩᱭᱤᱠ ᱫᱷᱟᱹᱵᱤᱡ ᱫᱚ ᱵᱟᱨᱤᱯᱟᱫᱟ ᱨᱮᱜᱮᱧ ᱛᱟᱦᱮᱸ ᱞᱮᱱᱟ᱾ ᱛᱟᱨᱯᱚᱨᱮ ᱠᱳᱞᱠᱟᱛᱟ ᱛᱮᱧ ᱦᱮᱡ ᱟᱠᱟᱱᱟ, ᱛᱟᱨᱯᱚᱨᱮ ᱦᱚᱸ ᱟᱹᱰᱤ ᱜᱟᱱ ᱫᱟᱬᱟᱱ ᱠᱟᱱ ᱛᱟᱦᱮᱱᱤᱧ, ᱵᱟᱴ ᱠᱷᱟᱹᱞᱤ ᱰᱤᱯᱷᱟᱨᱮᱱᱥ ᱫᱚ ᱱᱤᱭᱟᱹ ᱜᱮ, ᱵᱞᱚᱜᱤᱝ ᱵᱟᱹᱧ ᱵᱞᱚᱜᱤᱝ ᱮᱫ ᱛᱟᱦᱮᱸᱫ, ᱟᱨ ᱪᱮᱫ ᱦᱚᱸ ᱵᱟᱝᱟ᱾ ᱥᱳ ᱪᱮᱫᱟᱜ ᱥᱮ ᱚᱱᱟ ᱨᱮᱭᱟᱜ ᱨᱤᱡᱮᱱ ᱫᱚ ᱱᱚᱣᱟ ᱠᱟᱱᱟ ᱠᱤ ᱤᱧ ᱴᱷᱮᱱ ᱠᱮᱢᱮᱨᱟ ᱵᱟᱹᱱᱩᱜ ᱟᱹᱱᱤᱡ, ᱯᱷᱳᱱ ᱨᱮᱭᱟᱜ ᱠᱮᱢᱮᱨᱟ ᱦᱚᱸ ᱠᱷᱟᱨᱟᱯ ᱟᱠᱟᱱᱟ᱾ ᱟᱨ ᱛᱮᱦᱮᱧ ᱡᱟᱦᱟᱸ ᱱᱚᱣᱟ ᱫᱚ ᱱᱩᱭᱟᱜ ᱯᱷᱳᱱ ᱛᱤᱧ ᱵᱞᱚᱜᱤᱝ ᱮᱜᱼᱟ᱾ ᱟᱨ ᱵᱟᱨᱭᱟ ᱯᱮ ᱵᱷᱤᱰᱤᱭᱳ ᱱᱟᱦᱟᱜ, ᱳᱞᱰ ᱵᱷᱤᱰᱤᱭᱳ ᱢᱮᱱᱟᱜᱼᱟ ᱱᱟᱦᱟᱜ, ᱦᱤᱡᱩᱜᱼᱟ ᱱᱟᱦᱟᱜ, ᱤᱱᱴᱟᱨᱵᱷᱤᱭᱩ ᱵᱷᱤᱰᱤᱭᱳ ᱟᱨ ᱢᱤᱫᱴᱟᱝ ᱵᱞᱚᱜ ᱱᱟᱦᱟᱜ ᱢᱮᱱᱟᱜᱼᱟ, ᱵᱟᱹᱧ ᱮᱰᱤᱴ ᱟᱠᱟᱫ᱾ ᱛᱚ ᱮᱰᱤᱴᱟ ᱱᱟᱦᱟᱜ ᱤᱧ ᱚᱱᱟ ᱠᱚ ᱱᱟᱦᱟᱜ ᱦᱤᱡᱩᱜᱼᱟ ᱱᱟᱦᱟᱜ, ᱱᱚᱣᱟ ᱫᱚ ᱱᱟᱦᱟᱜ ᱢᱟᱲᱟᱝ ᱨᱮᱜᱮ ᱱᱟᱦᱟᱜ ᱦᱤᱡᱩᱜᱼᱟ᱾ ᱥᱳ ᱛᱟᱺᱜᱤ ᱦᱟᱛᱟᱲ ᱯᱮ ᱱᱟᱦᱟᱜ᱾ ᱮᱠᱪᱩᱭᱮᱞᱤ ᱵᱷᱤᱠᱴᱳᱨᱤᱭᱟ ᱢᱮᱢᱳᱨᱤᱭᱟᱞ ᱥᱮᱱ ᱞᱮ ᱦᱮᱡ ᱞᱮᱱᱟ, ᱱᱚᱜᱼᱚ ᱱᱚᱣᱟ ᱛᱟᱭᱚᱢ ᱥᱮᱫ ᱨᱮ᱾ ᱢᱮᱱᱠᱷᱟᱱ ᱵᱚᱱᱫ ᱜᱮᱭᱟ, ᱢᱚᱛᱞᱚᱵ ᱫᱤᱱ ᱵᱮᱲᱟ ᱫᱚ ᱠᱷᱩᱞᱟᱹᱣ ᱛᱟᱦᱮᱸ ᱞᱮᱱᱟ, ᱟᱨ ᱱᱤᱛᱚᱜ ᱫᱚ ᱵᱚᱱᱫ ᱮᱱᱟ, ᱡᱟᱹᱥᱛᱤ ᱦᱚᱲ ᱠᱚ ᱦᱩᱭᱮᱱᱟ ᱢᱮᱱᱛᱮ᱾ ᱟᱨ ᱱᱚᱣᱟ ᱫᱚ ᱛᱟᱭᱚᱢ ᱯᱟᱥᱴᱟ ᱨᱮ ᱯᱩᱨᱟᱹ ᱵᱷᱤᱲᱚ ᱢᱮᱱᱟᱜ ᱠᱚᱣᱟ᱾ ᱱᱩᱭ ᱯᱷᱳᱴᱳ ᱥᱩᱴ ᱵᱟᱠᱷᱨᱟ ᱦᱮᱡ ᱞᱮᱱᱟ, ᱢᱮᱠᱚᱯ ᱠᱚ ᱛᱟᱭ ᱪᱷᱟᱲᱟᱣ ᱪᱟᱵᱟᱭᱮᱱᱟ, ᱯᱷᱳᱴᱳ ᱪᱮ ᱢᱳᱴᱳ᱾ ᱤᱧᱟᱹᱜ ᱢᱮᱠᱚᱯ ᱯᱮ ᱧᱮᱞ ᱧᱟᱢᱮᱜᱼᱟ? ᱵᱟᱹᱱᱩᱜᱼᱟ ᱥᱮ, ᱤᱧ ᱫᱚ ᱵᱟᱹᱧ ᱢᱮᱠᱚᱯ ᱵᱟᱲᱟᱜᱼᱟ᱾ ᱟᱨ ᱱᱤᱛᱚᱜ ᱫᱚ ᱱᱚᱰᱮ ᱠᱷᱚᱱᱟᱜ ᱵᱷᱮᱜᱟᱨ ᱡᱟᱭᱜᱟ ᱚᱠᱟ ᱴᱷᱮᱱ ᱞᱮ ᱥᱮᱱᱚᱜ ᱞᱟᱹᱜᱤᱫ ᱦᱟᱯᱮ ᱪᱤᱱᱛᱟᱹᱭᱮᱫᱼᱟ ᱞᱮ᱾ ᱱᱩᱭ ᱫᱚ ᱞᱮᱱᱥ ᱠᱚᱭ ᱪᱮᱧᱡᱽ ᱮᱜᱼᱟ, ᱠᱷᱟᱹᱞᱤ ᱵᱮᱠᱟᱨ ᱵᱮᱠᱟᱨ ᱯᱷᱳᱴᱳᱜᱨᱟᱯᱷᱟᱨ᱾ ᱦᱮᱸ᱾ ᱪᱮᱫ ᱞᱟᱵᱷ ᱦᱚᱸ ᱵᱟᱭ ᱦᱩᱭ ᱞᱮᱱᱟ ᱩᱱᱟᱹᱜ ᱥᱟᱺᱜᱤᱧ ᱠᱷᱚᱱ, ᱥᱮᱛᱟᱜ ᱠᱷᱚᱱ ᱦᱮᱡ ᱠᱟᱛᱮ᱾ ᱥᱳ ᱱᱤᱛᱚᱝ ᱫᱚ ᱱᱟᱦᱟᱜ ᱯᱟᱞᱮᱱ ᱱᱟᱦᱟᱜ ᱵᱟᱵᱩ ᱜᱷᱟᱴ ᱱᱟᱦᱟᱜ ᱞᱮ ᱥᱮᱱᱚᱜᱼᱟ᱾ ᱚᱸᱰᱮ ᱫᱚ ᱠᱟᱹᱴᱤᱡ ᱞᱟᱭᱤᱴ ᱠᱚ ᱵᱮᱥ ᱢᱮᱱᱟᱜᱼᱟ ᱱᱟᱦᱟᱜ᱾ ᱥᱳ ᱧᱮᱞ ᱞᱮᱜᱮ ᱞᱮ, ᱟᱨ ᱱᱚᱰᱮ ᱢᱟ ᱵᱚᱱᱫ ᱜᱮᱭᱟ ᱱᱟᱦᱟᱜ᱾ ᱟᱨ ᱯᱞᱟᱱ ᱞᱮᱜᱼᱟ ᱞᱮ ᱵᱷᱤᱛᱟᱹᱨ ᱛᱮ ᱱᱟᱦᱟᱜ ᱩᱱᱟᱹᱜ ᱞᱮ ᱫᱟᱬᱟᱱᱟ, ᱟᱨ ᱟᱯᱮ ᱫᱚ ᱧᱮᱞ ᱯᱮ ᱵᱷᱤᱰᱤᱭᱳ ᱛᱮ ᱨᱮᱦᱚᱸ᱾ ᱱᱚᱣᱟ ᱫᱚ ᱵᱷᱤᱠᱴᱳᱨᱤᱭᱟ ᱢᱮᱢᱳᱨᱤᱭᱟᱞ᱾ ᱟᱨ ᱡᱩᱫᱤ ᱦᱩᱱᱟᱹᱝ ᱠᱷᱩᱞᱟᱹ ᱛᱟᱦᱮᱸ ᱠᱚᱜᱼᱟ, ᱮᱱᱠᱷᱟᱱ ᱵᱷᱤᱛᱨᱤ ᱥᱮᱱ ᱠᱟᱛᱮ ᱮᱠᱥᱯᱞᱳᱨ ᱠᱤᱭᱟᱹᱧ, ᱚᱠᱚᱭ ᱵᱮᱱᱟᱣ ᱞᱮᱜᱼᱟ, ᱪᱮᱫ ᱮ ᱵᱮᱱᱟᱣ ᱞᱮᱜᱼᱟ, ᱪᱮᱫ ᱵᱟᱝᱟ, ᱡᱚᱛᱚᱣᱟᱜ ᱦᱩᱱᱟᱹᱝ ᱞᱟᱹᱭ ᱟᱫ ᱯᱮᱭᱟ᱾ ᱵᱟᱴ ᱵᱚᱱᱫᱚ ᱜᱮᱭᱟ ᱡᱚᱠᱷᱚᱱ, ᱪᱮᱫ ᱵᱚᱱ ᱪᱤᱠᱟᱹᱭᱟ? ᱟᱨ ᱨᱩᱣᱟᱹᱲ ᱦᱩᱭᱩᱜ ᱠᱟᱱᱟ᱾ ᱫᱷᱩᱲᱤ ᱪᱮᱛᱟᱱ ᱨᱮ ᱛᱤᱧ ᱫᱚᱦᱚ ᱞᱮᱜᱼᱟ᱾ ᱥᱳ ᱟᱨ ᱱᱚᱰᱮ ᱱᱟᱦᱟᱜ ᱵᱟᱨᱭᱟ ᱯᱮ ᱯᱷᱳᱴᱳ ᱱᱟᱦᱟᱜ ᱞᱮ ᱠᱞᱤᱠ ᱠᱟᱜᱼᱟ, ᱛᱟᱨᱯᱚᱨᱮ ᱱᱟᱦᱟᱜ ᱞᱮ ᱥᱮᱱᱚᱜᱼᱟ ᱱᱟᱦᱟᱜ᱾ ᱡᱩᱫᱤ ᱠᱷᱩᱞᱟᱹ ᱠᱚᱜ ᱤᱧ ᱵᱷᱟᱹᱵᱤ ᱞᱮᱜ ᱟᱹᱧ ᱯᱷᱟᱥᱴ ᱴᱟᱭᱤᱢ ᱤᱧ ᱦᱤᱡᱩᱜ ᱠᱟᱱᱟ, ᱯᱷᱟᱥᱴ ᱴᱟᱭᱤᱢ ᱨᱮ ᱦᱩᱱᱟᱹᱝ ᱮᱠᱪᱩᱭᱮᱞᱤ ᱥᱮᱛᱟᱜ 6ᱴᱟ ᱠᱷᱚᱱ ᱛᱤᱱᱟᱹᱜ ᱫᱷᱟᱹᱵᱤᱡ ᱛᱮ ᱠᱷᱩᱞᱟᱹ ᱛᱟᱦᱮᱱ ᱠᱟᱱᱟ᱾ ᱛᱚ ᱫᱷᱚᱨᱤ ᱡᱚᱛᱚ ᱱᱚᱣᱟ ᱵᱷᱤᱰᱤᱭᱳ ᱧᱮᱞ ᱯᱚᱨᱮ ᱯᱮ ᱦᱤᱡᱩᱜ ᱠᱟᱱᱟ, ᱛᱚ 5ᱴᱟ ᱢᱟᱲᱟᱝ ᱨᱮ ᱦᱤᱡᱩᱜ ᱯᱮ, 4ᱴᱟ ᱢᱟᱲᱟᱝ ᱨᱮ ᱦᱤᱡᱩᱜ ᱯᱮ, ᱮᱱᱠᱷᱟᱱ ᱯᱮ ᱫᱟᱬᱟ ᱫᱟᱲᱮᱭᱟᱜᱼᱟ, ᱵᱟᱝᱠᱷᱟᱱ 3ᱴᱟ ᱠᱚ ᱥᱮᱫ, ᱟᱨ ᱵᱟᱝᱠᱷᱟᱱ ᱥᱮᱛᱟᱜ ᱨᱮᱜᱮ ᱦᱤᱡᱩᱜ ᱯᱮ ᱵᱷᱤᱠᱴᱳᱨᱤᱭᱟ ᱢᱮᱢᱳᱨᱤᱭᱟᱞ ᱡᱟᱦᱟᱸ ᱠᱚᱯᱮ ᱦᱤᱡᱩᱜ ᱠᱟᱱᱟ᱾ ᱛᱚ ᱱᱩᱠᱩ ᱥᱮᱞᱯᱷᱤ ᱤᱫᱤ ᱠᱚ ᱛᱤᱸᱜᱩ ᱟᱠᱟᱱᱟ, ᱵᱟᱹᱧ ᱤᱫᱤ᱾ ᱳᱠᱮ, ᱥᱮᱞᱯᱷᱤ ᱢᱟᱲᱟᱝ ᱞᱮ ᱤᱫᱤ ᱞᱮᱜᱟ᱾ ᱟᱨ ᱱᱚᱰᱮ ᱫᱟᱬᱟ ᱦᱩᱭ ᱠᱮᱜᱼᱟ ᱞᱮ ᱱᱟᱦᱟᱜ᱾ ᱟᱨ ᱥᱟᱫᱚᱢ ᱜᱟᱹᱰᱤ ᱠᱚ ᱱᱚᱰᱮ ᱢᱮᱱᱟᱜᱼᱟ, ᱫᱷᱚᱨᱚ ᱴᱨᱟᱭ ᱠᱷᱟᱱ ᱫᱚᱯᱮ ᱴᱨᱟᱭ ᱫᱟᱲᱮᱭᱟᱜᱼᱟ ᱯᱮ᱾ ᱟᱨ ᱡᱚᱛᱚ ᱠᱷᱚᱱ ᱵᱮᱥ ᱠᱟᱛᱷᱟ ᱟᱨ ᱢᱤᱫᱴᱟᱝ, ᱜᱟᱯᱟ ᱥᱮᱛᱟᱜ ᱯᱷᱳᱴᱳᱜᱨᱟᱯᱷᱤ ᱵᱟᱠᱷᱨᱟ ᱠᱚᱞ ᱞᱤᱧ ᱧᱟᱢ ᱟᱠᱟᱫᱼᱟ᱾ ᱡᱩᱫᱤ ᱟᱯᱮ ᱠᱚᱦᱚᱸ ᱯᱷᱳᱴᱳᱜᱨᱟᱯᱷᱤ ᱥᱟᱱᱟ ᱯᱮᱭᱟ ᱭᱟ ᱡᱟᱦᱟᱱᱟᱜ ᱠᱚ, ᱛᱚ ᱥᱚᱱᱛᱩᱱ ᱯᱮ ᱠᱚᱱᱴᱟᱠᱴ ᱫᱟᱲᱮᱭᱟᱭᱟ᱾ ᱤᱧᱟᱹᱜ ᱠᱚᱱᱴᱟᱠᱴ ᱱᱚᱢᱵᱚᱨ ᱛᱟᱭ ᱱᱟᱦᱟᱜ ᱱᱚᱰᱮ ᱰᱤᱥᱠᱨᱤᱯᱥᱚᱱ ᱨᱮ ᱱᱟᱦᱟᱜ ᱤᱧ ᱮᱢ ᱠᱟᱜ ᱠᱟᱱᱟ᱾ ᱢᱚᱰᱮᱞ ᱯᱷᱳᱴᱳᱜᱨᱟᱯᱷᱤ ᱟᱨ ᱢᱤᱭᱩᱡᱤᱠ ᱵᱷᱤᱰᱤᱭᱳ ᱟᱞᱵᱟᱢ ᱥᱩᱴ ᱵᱟᱠᱷᱨᱟ ᱠᱚ ᱱᱩᱭ ᱴᱷᱮᱱ, ᱱᱩᱭ ᱱᱟᱦᱟᱜ ᱠᱚᱱᱴᱟᱠᱴ ᱟᱯᱮ᱾ ᱥᱳ, ᱪᱮᱫ ᱮᱢ ᱞᱟᱹᱭᱮᱜᱼᱟ? ᱤᱧ ᱫᱚ ᱪᱮᱫ ᱤᱧ ᱞᱟᱹᱭᱟ? ᱟᱨ ᱱᱤᱛᱚᱜ ᱱᱟᱦᱟᱜ ᱫᱷᱚᱨᱚᱢ ᱛᱟᱞᱟ ᱞᱮ ᱥᱮᱱᱚᱜ ᱠᱟᱱᱟ᱾ ᱫᱷᱚᱨᱚᱢ ᱛᱟᱞᱟ ᱠᱷᱚᱱ, ᱮᱠᱪᱩᱭᱮᱞ ᱱᱚᱣᱟ ᱫᱚ ᱪᱮᱫ ᱠᱟᱱᱟ? ᱡᱷᱚᱨᱱᱟ᱾ ᱚ, ᱡᱷᱚᱨᱱᱟ ᱫᱚ ᱵᱟᱝᱟ, ᱣᱟᱴᱟᱨᱯᱷᱚᱞ ᱠᱟᱱᱟ᱾ ᱱᱤᱛᱚᱜ ᱫᱷᱚᱨᱚᱢ ᱛᱟᱞᱟ ᱞᱮ ᱥᱮᱱᱚᱜᱼᱟ, ᱚᱸᱰᱮ ᱠᱷᱚᱱ ᱵᱟᱵᱩ ᱜᱷᱟᱴ, ᱵᱟᱵᱩ ᱜᱷᱟᱴ ᱠᱷᱚᱱ ᱚᱲᱟᱜ ᱛᱮ ᱱᱟᱦᱟᱜ ᱞᱮ ᱥᱮᱱᱚᱜᱼᱟ᱾ ᱪᱚᱞᱚ, ᱱᱤᱛᱚᱜ ᱫᱚ ᱫᱷᱚᱨᱚᱢ ᱛᱟᱞᱟ ᱨᱮ ᱢᱮᱱᱟᱜ ᱞᱮᱭᱟ, ᱮᱠᱥᱯᱞᱟᱱᱮᱰ ᱢᱟᱨᱠᱮᱴ ᱨᱮ᱾ ᱟᱨ ᱡᱟᱦᱟᱸ ᱵᱟᱠᱷᱨᱟ ᱞᱮ ᱦᱮᱡ ᱮᱱᱟ, ᱜᱮᱢ ᱮᱱᱮᱡ ᱵᱟᱠᱷᱨᱟ, ᱚᱱᱟ ᱜᱮᱢ ᱵᱟᱹᱱᱩᱜ ᱟᱹᱱᱤᱡ᱾ ᱟᱨ ᱱᱚᱰᱮ ᱠᱷᱚᱱ ᱦᱟᱸᱜ ᱠᱟᱹᱴᱤᱡ ᱥᱚᱯᱤᱝ ᱵᱟᱲᱟ ᱠᱟᱛᱮ, ᱛᱟᱨᱯᱚᱨᱮ ᱫᱟᱬᱟ ᱵᱟᱲᱟ ᱠᱟᱛᱮ, ᱛᱟᱨᱯᱚᱨᱮ ᱱᱟᱦᱟᱜ ᱞᱮ ᱨᱩᱣᱟᱹᱲᱟ᱾ ᱟᱨ ᱜᱮᱢ ᱫᱚ ᱢᱟᱲᱟᱝ ᱫᱚ ᱨᱟᱡᱮᱱᱫᱚᱨ ᱛᱮᱠᱚ ᱠᱚ ᱦᱮᱡ ᱞᱮᱱᱟ, ᱩᱱ ᱡᱚᱠᱷᱟᱜ ᱞᱮ ᱮᱱᱮᱡ ᱞᱮᱜᱼᱟ ᱱᱟᱦᱟᱜ, ᱚᱱᱟ ᱵᱷᱤᱰᱤᱭᱳ ᱱᱟᱦᱟᱜ ᱤᱧ ᱯᱚᱠᱟᱣ ᱠᱟᱜᱼᱟ ᱱᱟᱦᱟᱜ, ᱧᱮᱞ ᱯᱮ ᱱᱟᱦᱟᱜ᱾ ᱟᱨ ᱱᱚᱰᱮ ᱠᱷᱚᱱ ᱞᱮ ᱨᱩᱣᱟᱹᱲ ᱞᱮᱱ ᱜᱮ, ᱚᱲᱟᱜ ᱨᱮ ᱥᱮᱱ ᱠᱟᱛᱮ, ᱱᱚᱰᱮ ᱢᱟ ᱟᱹᱰᱤ ᱜᱟᱱ ᱱᱚᱭᱮᱥ ᱦᱤᱡᱩᱜ ᱠᱟᱱᱟ, ᱛᱚ ᱪᱮᱫ ᱦᱚᱸ ᱵᱟᱭ ᱟᱸᱡᱚᱢᱚᱜ ᱠᱟᱱᱟ᱾ ᱱᱚᱰᱮ ᱠᱷᱚᱱ ᱨᱩᱣᱟᱹᱲ ᱠᱟᱛᱮ ᱱᱟᱦᱟᱜ ᱨᱚᱯᱚᱲᱟᱵᱚᱱ᱾ ᱮᱱᱰ ᱫᱷᱟᱹᱵᱤᱡ ᱛᱟᱦᱮᱱ ᱯᱮ᱾ ᱮᱱᱰ ᱫᱷᱟᱹᱵᱤᱡ ᱛᱟᱦᱮᱱ ᱯᱮ, ᱤᱢᱯᱚᱨᱴᱮᱱᱴ ᱠᱟᱛᱷᱟ ᱡᱚᱛᱚ ᱱᱟᱦᱟᱜ ᱮᱱᱰ ᱨᱮ ᱱᱟᱦᱟᱜ ᱤᱧ ᱥᱮᱭᱟᱨᱟ᱾ ᱠᱟᱱᱟᱞᱮ ᱱᱟᱦᱟᱜ, ᱟᱨ ᱢᱤᱫ ᱰᱚᱸᱰᱮᱠ᱾ ᱱᱮᱥ ᱫᱚᱞᱮ ᱨᱩᱣᱟᱹᱲ ᱠᱟᱱᱟ ᱱᱟᱦᱟᱜ, ᱟᱨ ᱢᱮᱴᱨᱳ ᱨᱮ ᱢᱮᱱᱟᱜ ᱞᱮᱭᱟ᱾ ᱢᱮᱱᱟᱜ ᱞᱮᱭᱟ᱾ ᱟᱨ ᱦᱮᱞᱳ, ᱜᱟᱹᱰᱤ ᱵᱟᱞᱟ ᱟᱥᱪᱤ, ᱯᱷᱳᱱ ᱨᱮ ᱠᱚᱛᱷᱟ ᱦᱮᱭ ᱡᱟᱣ᱾ ᱟᱨ ᱫᱚᱠᱠᱷᱤᱱᱮᱥᱣᱚᱨ ᱥᱮᱱ ᱪᱟᱹᱞᱩᱜ ᱠᱟᱱᱟᱭ᱾ ᱦᱳᱭ, ᱮᱠᱪᱩᱭᱮᱞᱤ ᱩᱨᱢᱤᱞᱟ ᱯᱷᱳᱱ ᱞᱮᱜᱼᱟ, ᱯᱨᱳᱜᱨᱟᱢ ᱵᱟᱠᱷᱨᱟ ᱵᱮᱝᱜᱚᱞ ᱱᱟᱦᱟᱜ ᱛᱮᱦᱮᱧ ᱮ ᱥᱮᱱᱚᱜ ᱠᱟᱱᱟ᱾ ᱱᱤᱛᱚᱝ ᱠᱷᱚᱱ ᱫᱚᱠᱠᱷᱤᱱᱮᱥᱣᱚᱨ ᱱᱟᱦᱟᱜ ᱞᱮ ᱥᱮᱱᱚᱜ ᱠᱟᱱᱟ, ᱟᱨ ᱢᱤᱫᱴᱟᱝ ᱡᱚᱴᱟᱣ ᱠᱩᱲᱤ ᱜᱤᱫᱽᱨᱟᱹ ᱢᱮᱱᱟᱭᱟ, ᱛᱚ ᱩᱱᱤ ᱞᱮ ᱤᱫᱤ ᱦᱚᱴᱚ ᱠᱟᱭᱟ᱾ ᱛᱟᱨᱯᱚᱨᱮ ᱟᱨᱦᱚᱸ ᱫᱚᱢ ᱫᱚᱢ ᱞᱮ ᱦᱤᱡᱩᱜᱼᱟ ᱱᱩᱠᱩ ᱚᱲᱟᱜ᱾ ᱚᱸᱰᱮ ᱛᱟᱨᱯᱚᱨᱮ ᱠᱟᱹᱴᱤᱡ ᱰᱤᱱᱟᱨ ᱯᱟᱨᱴᱤ, ᱱᱩᱭ ᱱᱟᱣᱟ ᱠᱮᱢᱮᱨᱟ ᱠᱤᱨᱤᱧ ᱟᱠᱟᱫ ᱮᱢᱚᱜᱼᱟᱭ, ᱯᱟᱨᱴᱤ ᱧᱚᱜᱟᱞᱮ᱾ ᱛᱟᱨᱯᱚᱨᱮ ᱚᱸᱰᱮ ᱠᱷᱚᱱ ᱤᱧᱟᱹᱜ ᱨᱩᱢ ᱤᱧᱤᱧ ᱥᱮᱱᱚᱜᱼᱟ᱾ ᱦᱮᱸ, ᱤᱧᱟᱹᱜ ᱨᱩᱢ ᱤᱧᱤᱧ ᱥᱮᱱᱚᱜᱼᱟ᱾ ᱟᱨ ᱟᱹᱰᱤ ᱫᱤᱱ ᱠᱷᱚᱱ ᱵᱷᱤᱰᱤᱭᱳ ᱵᱟᱹᱧ ᱟᱯᱞᱳᱰ ᱟᱠᱟᱫ, ᱱᱚᱣᱟ ᱠᱷᱟᱹᱛᱤᱨ ᱜᱮ ᱞᱟᱹᱭᱟᱫ ᱯᱮ ᱡᱟᱦᱟᱸ ᱞᱮᱠᱟ ᱜᱮ ᱠᱮᱢᱮᱨᱟ ᱵᱟᱹᱱᱩᱜ ᱛᱤᱧᱟ, ᱟᱨ ᱱᱚᱣᱟ ᱯᱷᱳᱱ ᱨᱮᱭᱟᱜ ᱠᱮᱢᱮᱨᱟ ᱦᱚᱸᱛᱤᱧ ᱠᱷᱟᱨᱟᱯ ᱟᱠᱟᱱᱟ᱾ ᱛᱚ ᱢᱟᱨᱪ 13 ᱨᱮ ᱱᱟᱦᱟᱜ ᱤᱧᱟᱹᱜ ᱵᱟᱨᱛᱷᱰᱮ ᱦᱮᱱᱟᱜ, ᱤᱱᱟᱹ ᱦᱤᱞᱳᱜ ᱱᱟᱦᱟᱜ ᱠᱮᱢᱮᱨᱟ ᱱᱟᱦᱟᱜ ᱤᱧ ᱠᱤᱨᱤᱧᱟ, ᱟᱨ ᱜᱳᱯᱨᱳ ᱱᱟᱦᱟᱜ ᱤᱧ ᱠᱤᱨᱤᱧᱟ, ᱠᱮᱢᱮᱨᱟ ᱫᱚ ᱵᱟᱝᱟ᱾ ᱛᱟᱨᱯᱚᱨᱮ ᱱᱟᱦᱟᱜ ᱚᱱᱟ ᱛᱮᱜᱮ ᱱᱟᱦᱟᱜ ᱵᱷᱤᱰᱤᱭᱳᱧ ᱵᱮᱱᱟᱣᱟ᱾ ᱟᱨ 13 ᱢᱟᱨᱪ ᱦᱤᱞᱳᱜ ᱛᱚ ᱟᱨ ᱢᱤᱫᱴᱟᱝ ᱤᱧᱟᱹᱜ ᱦᱤᱱᱫᱤ ᱪᱮᱱᱮᱞ ᱦᱚᱸ ᱱᱟᱦᱟᱜ ᱤᱧ ᱞᱚᱧᱪ ᱮᱜᱼᱟ ᱱᱟᱦᱟᱜ, ᱡᱟᱦᱟᱸ ᱱᱟᱦᱟᱜ ᱤᱧ ᱞᱟᱹᱭ ᱟᱯᱮᱭᱟ ᱢᱟᱲᱟᱝ ᱥᱮᱫ ᱟᱯᱰᱮᱴ ᱱᱟᱦᱟᱜ ᱤᱧ ᱮᱢᱟ ᱟᱯᱮᱭᱟ᱾ ᱛᱚ ᱟᱨ ᱠᱤᱪᱷᱩ ᱫᱤᱱ ᱨᱮᱥᱴ ᱱᱟᱦᱟᱜ ᱤᱧ ᱤᱫᱤᱭᱮᱜᱼᱟ, ᱠᱟᱹᱴᱤᱡ ᱯᱨᱚᱵᱞᱮᱢ ᱪᱟᱹᱞᱩ ᱟᱠᱟᱱᱟ ᱞᱟᱭᱤᱯᱷ ᱨᱮ᱾ ᱛᱚ ᱫᱟᱬᱟ ᱢᱟ ᱱᱟᱦᱟᱜ ᱤᱧ ᱫᱟᱬᱟᱱ ᱠᱟᱱ ᱜᱮᱭᱟ, ᱠᱷᱟᱹᱞᱤ ᱵᱞᱚᱜᱤᱝ ᱜᱤᱧ ᱵᱚᱱᱫ ᱟᱠᱟᱫᱼᱟ᱾ ᱵᱟᱴ ᱟᱹᱰᱤ ᱦᱚᱲ ᱠᱚ ᱠᱚᱢᱮᱱᱴ ᱮᱜᱼᱟ ᱠᱤ ᱪᱮᱫᱟᱜ ᱵᱟᱢ ᱵᱞᱚᱜᱤᱝ ᱮᱜᱼᱟ, ᱵᱚᱱᱫ ᱠᱮᱜ ᱟᱢ ᱪᱮ ᱪᱮᱫ? ᱵᱚᱱᱫ ᱫᱚ ᱵᱟᱝᱟ, ᱟᱨᱦᱚᱸ ᱠᱟᱹᱴᱤᱡ ᱢᱟᱨᱟᱝ ᱫᱷᱟᱨᱟᱧ ᱯᱞᱟᱱ ᱮᱜᱼᱟ, ᱚᱱᱟ ᱠᱷᱟᱹᱛᱤᱨ ᱠᱟᱹᱴᱤᱡ ᱵᱨᱮᱠ ᱤᱧ ᱤᱫᱤ ᱟᱠᱟᱫᱼᱟ᱾ ᱛᱚ ᱛᱟᱺᱜᱤ ᱨᱮ ᱛᱟᱦᱮᱱ ᱯᱮ ᱱᱟᱦᱟᱜ᱾ ᱞᱟᱜᱮ ᱞᱟᱜᱮ᱾ ᱞᱟᱜᱮ ᱞᱟᱜᱮ ᱜᱮ ᱱᱟᱦᱟᱜ ᱵᱷᱤᱰᱤᱭᱳ ᱢᱟ ᱦᱤᱡᱩᱜᱼᱟ, ᱢᱟᱨᱪ ᱯᱚᱨᱮ ᱠᱚᱱᱴᱤᱱᱤᱭᱩ ᱱᱟᱦᱟᱜ ᱤᱧ, ᱟᱨ ᱢᱟᱨᱟᱝ ᱫᱷᱟᱨᱟᱧ ᱯᱞᱟᱱ ᱟᱠᱟᱫᱼᱟ, ᱚᱱᱟ ᱫᱚ ᱱᱟᱦᱟᱜ ᱢᱟᱨᱪ ᱨᱮᱜᱮ ᱱᱟᱦᱟᱜ ᱯᱮ ᱵᱟᱰᱟᱭ ᱧᱟᱢᱟ᱾ ᱛᱚ ᱧᱮᱞ ᱯᱮ ᱱᱟᱦᱟᱜ, ᱛᱚ ᱢᱮᱴᱨᱳ ᱨᱮᱭᱟᱜ ᱥᱤᱱᱮᱢᱮᱴᱤᱠ ᱥᱚᱴ ᱧᱮᱞ ᱯᱮ᱾ ᱱᱤᱛᱚᱝ ᱮᱠᱪᱩᱭᱮᱞ ᱨᱮ ᱨᱩᱢ, ᱤᱧ ᱚᱱᱟ ᱨᱩᱢᱤᱧ ᱥᱮᱱ ᱠᱚᱜᱼᱟ, ᱢᱮᱱᱠᱷᱟᱱ ᱵᱚᱥ ᱛᱤᱧ ᱵᱟᱹᱱᱩᱜ ᱟᱹᱱᱤᱡ᱾ ᱛᱚ ᱛᱮᱦᱮᱧ ᱫᱚ ᱱᱩᱠᱩ ᱴᱷᱮᱱ ᱤᱧ ᱛᱟᱦᱮᱱᱟ᱾ ᱜᱟᱯᱟ ᱥᱮᱛᱟᱜ ᱨᱮᱱᱟᱜ ᱚᱲᱟᱜ ᱛᱮ ᱱᱟᱦᱟᱜ, ᱤᱧᱟᱹᱜ ᱨᱩᱢ ᱛᱮ ᱱᱟᱦᱟᱜ ᱤᱧ ᱥᱮᱱᱚᱜᱼᱟ᱾ ᱱᱚᱰᱮ ᱠᱷᱚᱱ ᱤᱧᱟᱹᱜ ᱨᱩᱢ ᱞᱟᱜᱽ ᱵᱷᱟᱜᱽ ᱛᱤᱱᱟᱹᱜ, 18 ᱠᱤᱞᱳᱢᱤᱴᱟᱨ ᱦᱩᱭᱩᱜᱼᱟ ᱯᱟᱞᱮᱫ, 15 ᱠᱷᱚᱱ 18 ᱠᱤᱞᱳᱢᱤᱴᱟᱨ᱾ ᱵᱟᱴ ᱵᱚᱥ ᱛᱮᱦᱮᱧ ᱪᱮᱫ ᱪᱚ ᱱᱚᱰᱮ ᱢᱤᱫᱴᱟᱝ ᱦᱩᱭᱩᱜ ᱠᱟᱱᱟ, ᱚᱱᱟ ᱠᱷᱟᱹᱛᱤᱨ ᱵᱚᱥ ᱵᱟᱭ ᱧᱟᱢᱚᱜ ᱠᱟᱱᱟ᱾ ᱥᱮᱛᱟᱜ ᱦᱤᱡᱩᱜ ᱡᱚᱠᱷᱚᱱ ᱦᱚᱸ ᱵᱚᱥ ᱵᱟᱹᱧ ᱧᱟᱢ ᱞᱮᱫᱼᱟ, ᱟᱨ ᱨᱩᱣᱟᱹᱲ ᱡᱚᱠᱷᱚᱱ ᱦᱚᱸ ᱵᱚᱥ ᱵᱟᱹᱧ ᱧᱟᱢᱮᱫᱼᱟ᱾ ᱟᱨ ᱥᱮᱛᱟᱜ ᱨᱤᱧ ᱚᱰᱚᱠ ᱟᱠᱟᱱᱟ, ᱟᱨ ᱱᱤᱛᱚᱝ ᱮᱱᱟᱧ ᱨᱩᱣᱟᱹᱲ ᱠᱟᱱᱟ᱾ ᱢᱤᱫ ᱰᱚᱸᱰᱮᱠ ᱱᱚᱰᱮ ᱢᱤᱫᱴᱟᱝ ᱵᱟᱯᱞᱟ ᱦᱩᱭᱩᱜ ᱠᱟᱱᱟ᱾ ᱟᱨ ᱱᱤᱛᱚᱝ ᱴᱟᱭᱤᱢ ᱦᱩᱭᱩᱜ ᱠᱟᱱᱟ ᱯᱟᱞᱮᱫ 10:30 ᱭᱟ 11 ᱵᱟᱡᱟᱜ ᱞᱟᱹᱜᱤᱫ᱾ ᱛᱚ ᱱᱤᱛᱚᱝ ᱥᱮᱱ ᱠᱟᱛᱮ ᱚᱲᱟᱜ ᱨᱮ ᱱᱟᱦᱟᱜ, ᱱᱤᱛᱚᱝ ᱱᱩᱠᱩ ᱚᱲᱟᱜ ᱨᱮ ᱱᱟᱦᱟᱜ ᱱᱚᱣᱟ ᱵᱷᱤᱰᱤᱭᱳ ᱤᱧᱟᱹᱜ ᱢᱳᱵᱟᱭᱤᱞ ᱛᱤᱧ ᱠᱚᱯᱤᱭᱟ, ᱮᱰᱤᱴᱟᱹᱧ, ᱥᱮᱛᱟᱜ ᱟᱯᱮ ᱯᱮ ᱧᱮᱞᱟ᱾ ᱟᱨ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱮᱱᱠᱷᱟᱱ ᱵᱷᱤᱰᱤᱭᱳ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱛᱟᱺᱜᱤ ᱨᱮ ᱛᱟᱦᱮᱱ ᱯᱮ ᱱᱟᱦᱟᱜ᱾ ᱠᱤᱪᱷᱩ ᱫᱤᱱ ᱞᱮᱴ ᱨᱮ ᱱᱟᱦᱟᱜ ᱵᱷᱤᱰᱤᱭᱳ ᱦᱤᱡᱩᱜᱼᱟ, ᱵᱟᱴ ᱵᱞᱚᱜᱤᱝ ᱱᱟᱦᱟᱜ ᱵᱟᱹᱧ ᱵᱚᱱᱫᱮᱜᱼᱟ᱾ ᱟᱨ ᱤᱧ ᱛᱮᱦᱮᱧ ᱱᱚᱰᱮᱧ ᱛᱟᱦᱮᱱᱟ, Reserve Bank of India ᱨᱮ᱾ ᱵᱮᱝᱠ ᱨᱮᱫᱚ ᱵᱟᱝᱟ, ᱚᱱᱟ ᱛᱟᱠᱚ ᱤᱭᱟᱹ ᱦᱮᱱᱟᱜᱼᱟ, ᱠᱳᱣᱟᱴᱟᱨ᱾ ᱠᱳᱣᱟᱴᱟᱨ ᱠᱚ ᱮᱢ ᱟᱠᱟᱫ ᱠᱚᱣᱟ᱾ ᱥᱳ ᱚᱸᱰᱮ᱾ ᱟᱨ ᱜᱟᱯᱟ ᱥᱮᱛᱟᱜ ᱵᱮᱨᱮᱫ ᱠᱟᱛᱮ ᱱᱟᱦᱟᱜ ᱤᱧᱟᱹᱜ ᱰᱤᱭᱩᱴᱤ ᱢᱮᱱᱟᱜᱼᱟ᱾ ᱟᱨ ᱢᱤᱫᱴᱟᱝ ᱠᱟᱹᱢᱤ ᱦᱮᱱᱟᱜᱼᱟ ᱱᱟᱦᱟᱜ, ᱢᱤᱫᱴᱟᱝ ᱯᱷᱳᱴᱳ ᱥᱩᱴ ᱢᱮᱱᱟᱜᱼᱟ, ᱡᱮ ᱩᱱᱠᱩ ᱵᱟᱠᱚ ᱯᱷᱳᱱ ᱟᱠᱟᱫ, ᱫᱷᱚᱨᱚ ᱦᱩᱭᱮᱱᱟ ᱛᱚ ᱥᱮᱱᱚᱜ ᱱᱟᱦᱟᱜ, ᱵᱟᱝᱠᱷᱟᱱ ᱫᱚ ᱱᱟᱦᱟᱜ ᱵᱟᱝᱟ᱾ ᱛᱚ ᱚᱱᱟᱜᱮ ᱛᱟᱦᱮᱸ ᱞᱮᱱᱟ ᱠᱟᱛᱷᱟ, ᱟᱨ ᱪᱮᱫ ᱦᱚᱸ ᱵᱟᱝᱟ, ᱨᱤᱡᱮᱱ ᱵᱟᱹᱱᱩᱜ ᱟᱹᱱᱤᱡ ᱵᱷᱤᱰᱤᱭᱳ ᱵᱟᱝ ᱟᱯᱞᱳᱰ ᱨᱮᱭᱟᱜ᱾ ᱟᱨ ᱣᱮᱴ ᱯᱮ ᱢᱟᱨᱪ ᱫᱷᱟᱹᱵᱤᱡ, ᱛᱟᱨᱯᱚᱨᱮ ᱫᱚ ᱱᱟᱦᱟᱜ ᱠᱚᱱᱴᱤᱱᱤᱭᱩ ᱵᱷᱤᱰᱤᱭᱳ ᱯᱮ ᱧᱟᱢᱟ᱾ ᱛᱚ ᱢᱟ ᱛᱚᱵᱮ ᱠᱷᱟᱱ ᱥᱟᱱᱟᱢ ᱠᱚ ᱡᱚᱦᱟᱨ ᱜᱮ᱾ ᱥᱟᱱᱟᱢ ᱠᱚ ᱡᱚᱦᱟᱨ᱾ ᱟᱫᱚ ᱢᱚᱪᱟ ᱛᱮ ᱞᱟᱹᱭ ᱢᱮ᱾ ᱦᱳᱭ, ᱢᱟ, ᱵᱟᱭ ᱵᱟᱭ, ᱜᱩᱰ ᱱᱟᱭᱤᱴ᱾ ᱚᱱᱟ ᱥᱟᱶᱛᱮ ᱥᱟᱵᱥᱠᱨᱟᱭᱤᱵ᱾ ᱥᱟᱵᱥᱠᱨᱟᱭᱤᱵ ᱮᱠᱮ ᱟᱹᱫᱤᱵᱟᱹᱥᱤ᱾ ᱥᱟᱶᱛᱮ ᱱᱩᱠᱤᱱᱟᱜ ᱤᱭᱩᱴᱩᱵᱽ ᱪᱮᱱᱮᱞ ᱦᱚᱸ, ᱱᱩᱠᱤᱱᱟᱜ ᱤᱭᱩᱴᱩᱵᱽ ᱪᱮᱱᱮᱞ ᱨᱮᱭᱟᱜ ᱞᱤᱝᱠ ᱦᱚᱸ ᱰᱤᱥᱠᱨᱤᱯᱥᱚᱱ ᱨᱮ ᱱᱟᱜ ᱢᱮᱱᱟᱜᱼᱟ, ᱥᱮ ᱪᱮᱠ ᱟᱣᱩᱴ ᱯᱮ ᱢᱤᱫ ᱫᱷᱟᱣ ᱥᱮᱱ ᱠᱟᱛᱮ᱾ ᱢᱤᱭᱩᱡᱤᱠ ᱵᱷᱤᱰᱤᱭᱳ ᱪᱮᱱᱮᱞ ᱠᱟᱱᱟ᱾ ᱟᱪᱪᱷᱟ᱾ ᱦᱳᱭ᱾ ᱟᱨ ᱵᱟᱯᱞᱟ ᱚᱲᱟᱜ ᱯᱷᱳᱴᱳ ᱥᱩᱴ, ᱯᱨᱤ ᱣᱮᱰᱤᱝ, ᱢᱚᱰᱮᱞ ᱯᱷᱳᱴᱳ ᱥᱩᱴ, ᱟᱨ ᱡᱚᱛᱚ ᱡᱟᱦᱟᱸ ᱜᱮ ᱢᱤᱭᱩᱡᱤᱠ ᱵᱷᱤᱰᱤᱭᱳ ᱡᱟᱦᱟᱸ ᱥᱩᱴᱤᱝ ᱫᱚᱨᱠᱟᱨ, ᱩᱱᱤ ᱠᱚᱱᱴᱟᱠᱴ ᱮᱯᱮ᱾ ᱰᱤᱥᱠᱨᱤᱯᱥᱚᱱ ᱨᱮ ᱱᱟᱜ ᱱᱚᱢᱵᱚᱨ ᱛᱟᱭᱤᱧ ᱯᱚᱠᱟᱣ ᱠᱟᱜ ᱠᱟᱱᱟ᱾ ᱵᱮᱯᱷᱟᱞᱛᱩ ᱛᱮᱦᱚᱸ ᱯᱷᱳᱱ ᱟᱭ ᱯᱮ, ᱪᱮᱫ ᱦᱚᱸ ᱚᱥᱩᱵᱤᱫᱷᱟ ᱵᱟᱹᱱᱩᱜ ᱟᱹᱱᱤᱡ᱾